ᱛᱚᱵᱮ ᱜᱟᱛᱮ ᱠᱚ, ᱱᱩᱠᱩ ᱠᱚ ᱧᱮᱞ ᱠᱮᱫ ᱠᱚᱣᱟ, ᱱᱩᱠᱩ ᱫᱚ ᱪᱷᱟᱹᱯᱨᱤ ᱠᱟᱱᱟ ᱠᱚ, ᱪᱷᱟᱹᱯᱨᱤ ᱭᱟᱞᱟ ᱱᱮᱛᱟᱨ ᱡᱟᱦᱟᱸ ᱠᱚ ᱵᱩᱡᱟ ᱪᱷᱟᱹᱯᱨᱤ ᱠᱚ ᱢᱮᱱ ᱠᱟᱱᱟ, ᱡᱮᱢᱚᱱ ᱱᱚᱝᱠᱟ ᱠᱚ ᱰᱟᱱᱥ ᱫᱟ ᱭᱟᱨ᱾ ᱟᱨ ᱪᱮᱫ ᱢᱮᱱᱟ ᱥᱟᱞᱟ, ᱱᱩᱠᱩ ᱠᱚ ᱢᱮᱛᱟ ᱠᱚᱣᱟ ᱪᱷᱟᱹᱯᱨᱤ ᱥᱟᱞᱟ, ᱪᱷᱟᱹᱯᱨᱤ ᱫᱚ ᱵᱟᱲᱟᱭ ᱜᱮᱭᱟ ᱥᱟᱞᱟ, ᱱᱚᱝᱠᱟ ᱞᱮᱠᱟ ᱥᱟᱞᱟ, ᱟᱵᱚ ᱞᱮᱠᱟᱱ ᱪᱷᱟᱹᱯᱨᱤ ᱱᱚᱝᱠᱟ ᱥᱮ ᱟᱵᱚ ᱥᱮᱫ ᱠᱚ ᱛᱟᱦᱮᱱ ᱠᱟᱱᱟ ᱥᱟᱞᱟ, ᱥᱮᱫᱟᱭ ᱩᱱᱠᱩ ᱫᱚ ᱥᱟᱞᱟ ᱵᱩᱡᱷᱟᱹᱣ ᱜᱮᱭᱟ ᱯᱮ ᱛᱚ ᱭᱟᱨ᱾ ᱵᱩᱡᱷᱟᱹᱣ ᱛᱟᱵᱚᱱ ᱯᱮ ᱥᱟᱞᱟ, ᱪᱮᱫ ᱞᱮᱠᱟᱱ ᱪᱷᱟᱹᱯᱨᱤ ᱠᱟᱱᱟ ᱠᱚ ᱱᱩᱠᱩ᱾ ᱥᱟᱱᱟᱢ ᱜᱟᱛᱮ ᱠᱚ ᱡᱚᱦᱟᱨ ᱜᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱚ ᱟᱥᱟᱭ ᱫᱟᱹᱧ ᱯᱟᱥᱮᱡ ᱡᱚᱛᱚ ᱦᱚᱲ ᱯᱮ ᱱᱟᱯᱟᱭ ᱜᱮᱭᱟ ᱥᱮ, ᱤᱧ ᱦᱚᱸ ᱱᱟᱯᱟᱭ ᱜᱮ, ᱯᱚᱨᱟ ᱱᱟᱯᱟᱭ ᱜᱮ᱾ ᱛᱚ ᱛᱷᱚᱲᱟ ᱜᱟᱱ ᱫᱩᱠ ᱨᱮᱱᱟᱜ ᱠᱟᱛᱷᱟ ᱫᱚ ᱱᱤᱭᱟᱹ ᱜᱮ ᱵᱚᱭᱦᱟ ᱦᱩᱭᱱᱟ, ᱟᱞᱮ ᱥᱮᱫ ᱠᱟᱡᱟᱠ, ᱟᱹᱰᱤ ᱠᱟᱡᱟᱠ ᱥᱤᱛᱩᱝ ᱫᱟ ᱥᱟᱞᱟ, ᱫᱟᱜ ᱦᱚᱸ ᱵᱟᱭ ᱫᱟᱜ ᱫᱟ, ᱪᱮᱫ ᱢᱮᱱᱟ ᱥᱟᱞᱟ, ᱚᱱᱟ ᱠᱷᱟᱹᱛᱤᱨ ᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱵᱟᱲᱟᱭ ᱜᱮᱭᱟ ᱯᱮ ᱛᱚ ᱥᱤᱛᱩᱝ ᱠᱷᱟᱱ ᱛᱤᱱᱟᱹᱜ ᱢᱳᱵᱟᱭᱤᱞ ᱜᱚᱨᱚᱢᱚᱜᱼᱟ, ᱟᱨ ᱯᱩᱨᱟᱹ ᱜᱚᱨᱚᱢᱚᱜ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱟᱯᱮ ᱴᱷᱮᱱ ᱠᱷᱚᱱ ᱥᱚᱨᱤ᱾ ᱟᱨ ᱛᱤᱦᱤᱧ ᱫᱚ 1 ᱱᱚᱢᱵᱚᱨ ᱵᱟᱞᱟᱧ ᱟᱹᱜᱩ ᱟᱠᱟᱫ ᱛᱟᱵᱚᱱᱟ᱾ ᱪᱚᱞᱚ ᱛᱚᱵᱮ ᱩᱱᱠᱩ ᱵᱚᱱ ᱧᱮᱞ ᱠᱚᱣᱟ, ᱱᱩᱠᱩ 1 ᱱᱚᱢᱵᱚᱨ ᱪᱷᱟᱹᱯᱨᱤ, ᱛᱤᱱᱟᱹᱜ ᱪᱷᱟᱹᱯᱨᱤ, ᱡᱟᱦᱟᱸ ᱠᱚ ᱟᱯᱮ ᱪᱷᱟᱹᱯᱨᱤ ᱯᱮ ᱧᱮᱞ ᱠᱷᱟᱱ ᱱᱚᱣᱟ ᱵᱷᱤᱰᱤᱭᱳ ᱪᱷᱟᱹᱯᱨᱤ ᱧᱮᱞ ᱯᱮ, 1 ᱱᱚᱢᱵᱚᱨ ᱵᱟᱞᱟ ᱪᱷᱟᱹᱯᱨᱤ ᱟᱹᱜᱩ ᱟᱠᱟᱫ ᱠᱚᱣᱟ᱾ ᱪᱚᱞᱚ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱵᱚᱭᱦᱟ, ᱱᱩᱠᱤᱱ ᱯᱮ ᱧᱮᱞ ᱠᱮᱫ ᱠᱚᱣᱟ, ᱱᱩᱠᱩ ᱫᱚ ᱟᱹᱛᱩ ᱰᱤᱦᱟᱹᱛ ᱨᱮ ᱪᱷᱟᱹᱯᱨᱤ ᱠᱟᱱᱟ ᱠᱚ᱾ ᱱᱩᱠᱩ ᱯᱮ ᱵᱩᱡᱷᱟᱹᱣ ᱠᱚᱣᱟ, ᱧᱮᱞᱮᱫ ᱠᱚᱣᱟ ᱯᱮ ᱪᱮᱫ ᱞᱮᱠᱟ ᱠᱚ ᱰᱟᱱᱥ ᱫᱟ ᱥᱟᱞᱟ, ᱱᱩᱠᱩ ᱫᱚ ᱵᱟᱲᱟᱭ ᱜᱮᱭᱟ ᱯᱮ ᱞᱟᱲᱟ, ᱱᱩᱠᱩ ᱫᱚ ᱢᱟᱱᱮ ᱨᱟᱺᱰᱤ ᱦᱚᱲ ᱠᱟᱱᱟ ᱠᱚ, ᱨᱟᱺᱰᱤ, ᱨᱟᱺᱰᱤ᱾ ᱵᱟᱢ ᱧᱮᱞ ᱠᱚᱣᱟ ᱱᱩᱠᱩ ᱡᱮᱢᱚᱱ ᱠᱩᱲᱤ ᱥᱟᱞᱟ, ᱱᱩᱠᱩ ᱥᱟᱞᱟ ᱯᱮ ᱧᱮᱞᱮᱫ ᱠᱚᱣᱟ ᱥᱟᱞᱟ, ᱥᱟᱭᱟ ᱦᱚᱨᱚᱜ ᱠᱟᱛᱮ ᱠᱚ ᱰᱟᱱᱥ ᱫᱟ ᱭᱟᱨ, ᱟᱨ ᱚᱱᱟ ᱦᱚᱸ ᱚᱠᱟ ᱨᱮᱠᱚ ᱰᱟᱱᱥ ᱫᱟ ᱯᱮ ᱵᱩᱡᱮᱫ ᱜᱮᱭᱟ ᱥᱟᱞᱟ᱾ ᱚᱱᱟ ᱵᱟᱹᱭᱦᱟᱹᱲ ᱥᱮᱫ ᱨᱮ, ᱚᱱᱟ ᱜᱟᱡᱟᱲ ᱥᱮᱫ ᱨᱮ ᱯᱮ ᱵᱩᱡᱷᱟᱹᱣ ᱜᱮᱭᱟ ᱱᱩᱠᱩ ᱫᱚ ᱪᱮᱫ ᱞᱟᱹᱜᱤᱫ ᱠᱚ ᱪᱟᱞᱟᱣ ᱞᱮᱱᱟ, ᱛᱚ ᱵᱩᱡᱷᱟᱹᱣ ᱛᱟᱵᱚᱱ ᱯᱮ᱾ ᱟᱨ ᱱᱩᱠᱤᱱ ᱡᱟᱦᱟᱸ ᱪᱷᱟᱹᱯᱨᱤ ᱯᱮ ᱧᱮᱞ ᱠᱮᱫ ᱠᱤᱱ, ᱱᱩᱠᱤᱱ ᱫᱚᱯᱮ ᱵᱩᱡᱷᱟᱹᱣ ᱠᱟᱱᱟ ᱪᱮᱫ ᱞᱮᱠᱟ ᱠᱤᱱ ᱰᱟᱱᱥ ᱫᱟ ᱭᱟᱨ᱾ ᱱᱮᱛᱟᱨ ᱠᱟᱪᱷᱮ ᱠᱟᱪᱷᱮ ᱥᱟᱞᱟ ᱩᱱᱟᱹᱜ ᱜᱟᱨᱫᱮ ᱜᱟᱨᱫᱮ ᱣᱟᱞᱟ ᱜᱮ ᱪᱷᱟᱹᱯᱨᱤ ᱠᱚ ᱛᱟᱦᱮᱱ ᱠᱟᱱᱟ ᱭᱟᱨ᱾ ᱟᱨ ᱪᱮᱫ ᱢᱮᱱᱟ ᱥᱟᱞᱟ, ᱱᱩᱠᱤᱱ ᱧᱮᱞ ᱛᱮ ᱥᱟᱞᱟ ᱛᱤᱱᱟᱹᱜ ᱦᱚᱲ ᱠᱚ ᱞᱟᱸᱫᱟᱭ ᱫᱟ ᱭᱟᱨ᱾ ᱟᱨ ᱡᱟᱦᱟᱸ ᱱᱚᱝᱠᱟ ᱟᱫᱚ ᱱᱚᱣᱟ ᱠᱚᱫᱚ ᱟᱹᱰᱤ ᱠᱟᱡᱟᱠ ᱱᱚᱝᱠᱟ ᱠᱚ ᱠᱟᱹᱢᱤᱭᱮᱫᱟ, ᱪᱷᱟᱹᱯᱨᱤ ᱠᱚ ᱡᱟᱦᱟᱸᱭ ᱠᱚ ᱵᱟᱯᱮ ᱧᱮᱞ ᱠᱚᱣᱟ, ᱱᱚᱝᱠᱟ ᱠᱚ ᱢᱮᱛᱟ ᱠᱚᱣᱟ ᱪᱷᱟᱹᱯᱨᱤ, ᱟᱨ ᱱᱩᱠᱩ ᱠᱚ ᱧᱮᱞ ᱠᱚᱯᱮ, ᱱᱚᱝᱠᱟ ᱠᱚ ᱢᱮᱛᱟ ᱠᱚᱣᱟ ᱪᱷᱟᱹᱯᱨᱤ ᱞᱟᱲᱟ᱾ ᱡᱮᱢᱚᱱ ᱡᱮᱢᱚᱱ ᱦᱚᱲ ᱠᱚ ᱠᱟᱹᱢᱤᱭᱮᱫᱟ ᱵᱷᱟᱹᱭ᱾ ᱠᱚ ᱵᱷᱤᱰᱤᱭᱳ ᱫᱚ ᱠᱟᱹᱴᱤᱡ ᱢᱟᱪᱷᱟ ᱜᱮ ᱛᱟᱦᱮᱸ ᱠᱟᱱᱟ, ᱛᱚ ᱪᱮᱫ ᱞᱮᱠᱟ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱟᱨ ᱦᱮᱸ ᱜᱟᱛᱮ ᱡᱟᱦᱟᱸᱭ ᱜᱮ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱯᱮ ᱭᱟᱨ᱾ ᱢᱟ ᱛᱚᱵᱮ ᱟᱵᱚ ᱵᱚᱱ ᱧᱟᱯᱟᱢᱟ ᱟᱜᱽᱞᱟ ᱵᱷᱤᱰᱤᱭᱳ ᱨᱮ᱾